8 ᱢᱟᱹᱦᱱᱟᱹ ᱦᱩᱭᱱᱟ᱾ ᱩᱱᱟᱹᱜ ᱢᱟᱹᱦᱱᱟᱹ ᱦᱩᱭᱱᱟ᱾ ᱟᱨ ᱟᱞᱮ ᱞᱮ ᱧᱮᱞ ᱮᱫᱟ, ᱢᱩᱵᱷᱤ ᱪᱟᱹᱞᱩᱜ ᱠᱟᱱᱟ, ᱤᱱᱠᱟᱢ ᱦᱩᱭᱩᱜ ᱠᱟᱱᱟ, ᱛᱚ ᱟᱞᱮ ᱦᱚᱸ ᱯᱮᱢᱮᱱᱴ ᱮᱢᱟᱣᱟᱞᱮ ᱯᱮ᱾ ᱟᱞᱮ ᱠᱷᱟᱹᱞᱤ ᱠᱤᱪᱨᱤᱡ ᱠᱤᱨᱤᱧ ᱞᱟᱹᱜᱤᱫ 3000 ᱴᱟᱠᱟ ᱠᱚ ᱮᱢᱟᱣᱟᱫ ᱞᱮ ᱛᱟᱦᱮᱱᱟ, ᱮᱠᱮᱱ 3000 ᱴᱟᱠᱟ ᱠᱤᱪᱨᱤᱡ ᱠᱤᱨᱤᱧ ᱞᱟᱹᱜᱤᱫ᱾ ᱦᱮᱸ᱾ ᱱᱩᱭ ᱚᱠᱚᱭ ᱟᱨᱚᱛᱤ ᱟᱱᱴᱤ ᱢᱮᱱᱟᱭᱟ, ᱩᱱᱤ ᱮᱠᱫᱚᱢᱮ ᱨᱟᱸᱜᱟᱣᱱᱟ ᱟᱨ ᱢᱮᱛᱟᱣᱟᱫᱤᱱᱟᱭ ᱡᱮ, ᱯᱚᱭᱥᱟ ᱠᱤ ᱫᱟᱨᱮ ᱨᱮ ᱦᱩᱭᱩᱜᱼᱟ, ᱫᱟᱨᱮ ᱨᱮ ᱯᱷᱚᱞᱚᱜᱼᱟ? ᱫᱟᱨᱮ ᱨᱮ ᱡᱚᱜ ᱠᱟᱱᱟ ᱯᱚᱭᱥᱟ ᱫᱚ? ᱡᱚᱜᱼᱟ ᱯᱚᱭᱥᱟ ᱫᱚ? ᱥᱟᱱᱟᱢ ᱜᱟᱛᱮ ᱠᱚ ᱡᱚᱦᱟᱨ ᱜᱮ, ᱟᱨ ᱱᱚᱣᱟ ᱟᱵᱚᱣᱟᱜ HM Soren YouTube channel ᱥᱟᱹᱜᱩᱱ ᱫᱟᱨᱟᱢ ᱯᱮᱭᱟ᱾ ᱜᱟᱛᱮ ᱠᱚ, ᱱᱚᱛᱮ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫ ᱛᱟᱵᱚᱱᱟ, ᱡᱟᱦᱟᱸ ᱫᱚ ᱱᱩᱠᱩ ᱠᱩᱲᱤ ᱯᱮ ᱧᱮᱞ ᱴᱷᱤᱠᱮᱫ ᱠᱚᱜᱮᱭᱟ᱾ ᱱᱚᱣᱟ ᱫᱚ ᱥᱟᱱᱛᱟᱞᱤ ᱥᱟᱠᱟᱢ ᱚᱲᱮᱡ ᱯᱷᱤᱞᱢ ᱨᱮᱱ ᱦᱤᱨᱳᱭᱤᱱ ᱠᱟᱱᱟ ᱠᱚ, ᱟᱨ ᱱᱩᱠᱩ ᱫᱚᱠᱚ ᱠᱟᱹᱢᱤ ᱟᱠᱟᱫᱟ ᱟᱨᱴᱤᱥᱴ ᱞᱮᱠᱟᱛᱮ, ᱢᱮᱱᱠᱷᱟᱱ ᱱᱩᱠᱩ ᱯᱟᱭᱥᱟ ᱵᱟᱠᱚ ᱧᱟᱢ ᱠᱟᱫᱟ ᱱᱤᱛᱚᱜ ᱫᱷᱟᱹᱵᱤᱡ ᱛᱮ᱾ 9 ᱢᱟᱹᱦᱱᱟᱹ ᱭᱟ 10 ᱢᱟᱹᱦᱱᱟᱹ ᱦᱩᱭᱩᱜ ᱥᱮᱫ ᱪᱟᱞᱟᱜ ᱠᱟᱱᱛᱮ, ᱢᱮᱱᱠᱷᱟᱱ ᱯᱟᱭᱥᱟ ᱜᱮ ᱵᱟᱠᱚ ᱧᱟᱢ ᱠᱟᱫᱟ ᱢᱤᱫ ᱴᱟᱠᱟ ᱦᱚᱸ, ᱵᱟᱝ ᱫᱚ ᱮᱠᱟᱣᱩᱱᱴ ᱨᱮ, ᱵᱟᱝ ᱫᱚ ᱠᱮᱥ ᱨᱮ᱾ ᱛᱚ ᱜᱟᱛᱮ ᱠᱚ, ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱪᱚ ᱛᱚᱵᱮ ᱞᱟᱦᱟ ᱥᱮᱫ ᱩᱱᱠᱩᱣᱟᱜ ᱪᱮᱫ ᱠᱚ ᱢᱮᱱᱫᱟ, ᱚᱱᱟ ᱵᱚᱱ ᱧᱮᱞ ᱠᱟᱜ ᱜᱮ᱾ ᱡᱚᱛᱚ ᱠᱚ ᱡᱚᱦᱟᱨ᱾ ᱤᱧ ᱫᱚ ᱥᱟᱱᱛᱟᱞᱤ ᱥᱟᱠᱟᱢ ᱚᱲᱮᱡ ᱢᱩᱵᱷᱤ ᱨᱮᱱ ᱦᱤᱨᱳᱭᱤᱱ ᱚᱧᱡᱚᱱᱟ ᱴᱩᱰᱩ᱾ ᱟᱨ ᱤᱧ ᱫᱚ ᱨᱳᱦᱤᱱᱤ ᱦᱟᱸᱥᱫᱟ, ᱥᱟᱱᱛᱟᱞᱤ ᱥᱟᱠᱟᱢ ᱚᱲᱮᱡ ᱨᱮᱱ ᱥᱟᱯᱳᱨᱴᱤᱵᱷ ᱮᱠᱴᱨᱮᱥ᱾ ᱟᱨ ᱤᱧ ᱫᱚ ᱤᱛᱩ ᱦᱟᱸᱥᱫᱟ, ᱥᱟᱱᱛᱟᱞᱤ ᱥᱟᱠᱟᱢ ᱚᱲᱮᱡ ᱯᱷᱤᱞᱢ ᱨᱮᱱ ᱜᱮᱥᱴ ᱮᱯᱤᱭᱟᱨᱮᱱᱥ᱾ ᱵᱟᱨᱭᱟ ᱯᱮᱭᱟ ᱥᱤᱱ ᱨᱮ ᱤᱧ ᱦᱚᱸᱯᱮ ᱧᱮᱞ ᱛᱤᱭᱳᱜ ᱠᱟᱹᱫᱤᱧ ᱜᱮᱭᱟ᱾ ᱟᱯᱮ ᱡᱚᱛᱚ ᱦᱚᱲ ᱯᱮ ᱚᱵᱚᱥᱥᱳᱭ ᱯᱮ, ᱟᱯᱮ ᱤᱪᱪᱷᱟᱹ ᱦᱮᱱᱟᱜ ᱟᱠᱟᱫ ᱛᱟᱯᱮᱭᱟ ᱡᱮ ᱟᱸᱡᱚᱢ ᱨᱮᱭᱟᱜ ᱡᱮ ᱦᱤᱨᱳᱭᱤᱱ ᱛᱤᱱᱟᱹᱜ ᱯᱮᱢᱮᱱᱴ ᱮ ᱧᱟᱢ ᱠᱮᱫᱟ᱾ ᱦᱮᱸ, ᱱᱤᱭᱟᱹ ᱯᱮᱢᱮᱱᱴ ᱨᱮᱭᱟᱜ ᱜᱮ ᱠᱟᱛᱷᱟ ᱦᱩᱭᱩᱜ ᱠᱟᱱᱟ ᱡᱮ ᱟᱞᱮ ᱱᱤᱭᱟᱹ ᱯᱮᱢᱮᱱᱴ ᱠᱟᱛᱷᱟ ᱛᱮᱜᱮ ᱱᱤᱭᱟᱹ ᱵᱷᱤᱰᱤᱭᱳ ᱞᱮ ᱵᱮᱱᱟᱣ ᱮᱫᱟ᱾ ᱛᱟᱦᱞᱮ ᱯᱮᱢᱮᱱᱴ ᱵᱮᱯᱟᱨ ᱨᱮ ᱱᱤᱛᱚᱜ ᱛᱤᱱᱟᱹᱜ ᱤᱭᱟᱹ ᱦᱩᱭᱩᱜ ᱠᱟᱱ ᱛᱟᱞᱮᱭᱟ, ᱡᱷᱟᱢᱮᱞᱟ ᱦᱩᱭᱩᱜ ᱠᱟᱱ ᱛᱟᱞᱮᱭᱟ, ᱱᱤᱭᱟᱹ ᱠᱚ ᱠᱟᱛᱷᱟ ᱟᱸᱡᱚᱢ ᱦᱩᱭᱩᱜ ᱠᱟᱱ ᱛᱟᱞᱮᱭᱟ᱾ ᱪᱮᱫᱟᱜ ᱠᱤ ᱢᱩᱵᱷᱤ ᱵᱮᱱᱟᱣ ᱞᱟᱦᱟ ᱨᱮᱫᱚ ᱟᱞᱮ ᱥᱟᱛᱮ ᱫᱚ ᱟᱹᱰᱤ ᱢᱚᱡᱽ ᱵᱮᱵᱚᱦᱟᱨ ᱦᱩᱭ ᱠᱟᱱᱟ᱾ ᱟᱨ ᱡᱮᱴᱟ ᱟᱞᱮ ᱵᱟᱞᱮ ᱦᱩᱫᱤᱥ ᱠᱟᱜ ᱛᱟᱦᱮᱱᱟ ᱡᱮ ᱱᱚᱝᱠᱟ ᱦᱩᱭᱩᱜᱼᱟ ᱟᱞᱮ ᱥᱟᱛᱮ ᱢᱮᱱᱛᱮ, ᱡᱮ ᱱᱤᱱᱟᱹᱜ ᱠᱚ ᱱᱤᱭᱟᱹ ᱱᱤᱛᱚᱜ ᱟᱞᱮ ᱯᱮᱢᱮᱱᱴ ᱵᱮᱯᱟᱨ ᱨᱮ ᱨᱚᱲ ᱞᱟᱹᱜᱤᱫ ᱱᱤᱛᱚᱜ ᱮᱛᱚ ᱠᱟᱛᱷᱟ ᱟᱸᱡᱚᱢ ᱦᱩᱭᱩᱜ ᱠᱟᱱ ᱛᱟᱞᱮᱭᱟ, ᱡᱮᱴᱟ ᱟᱞᱮ ᱵᱟᱝ ᱠᱟᱱᱟᱞᱮ ᱚᱱᱟ ᱦᱚᱸ ᱠᱟᱛᱷᱟ ᱟᱸᱡᱚᱢ ᱦᱩᱭᱩᱜ ᱠᱟᱱ ᱛᱟᱞᱮᱭᱟ, ᱡᱮ ᱟᱯᱮ ᱱᱚᱝᱠᱟᱱ ᱠᱩᱲᱤ ᱠᱟᱱᱟ ᱯᱮ, ᱦᱟᱝᱠᱟᱱ ᱠᱩᱲᱤ ᱠᱟᱱᱟ ᱯᱮ, ᱱᱤᱭᱟᱹ ᱟᱹᱣᱲᱤ ᱠᱟᱛᱷᱟ ᱯᱮ ᱞᱟᱹᱭᱫᱟ, ᱟᱯᱮ ᱥᱟᱛᱮ ᱱᱤᱭᱟᱹ ᱵᱮᱯᱟᱨ ᱨᱮᱱᱟᱜ ᱠᱟᱛᱷᱟ ᱵᱟᱝ ᱦᱩᱭ ᱞᱮᱱᱟ᱾ ᱛᱟᱣ ᱦᱚᱸ ᱟᱸᱡᱚᱢ ᱠᱟᱛᱮ ᱦᱚᱸ ᱟᱞᱮ ᱪᱮᱫ ᱦᱚᱸ ᱵᱟᱞᱮ ᱢᱮᱱ ᱠᱟᱫᱟ᱾ ᱩᱱᱟᱹᱜ ᱫᱤᱱ ᱨᱮ ᱠᱷᱚᱡ ᱢᱩᱵᱷᱤ ᱨᱤᱞᱤᱡᱽ ᱠᱟᱱᱟ, ᱟᱞᱮ 3-4 ᱢᱟᱹᱦᱱᱟᱹ ᱞᱮᱠᱟ ᱴᱟᱭᱤᱢ ᱞᱮ ᱮᱢ ᱠᱟᱣᱫᱮ ᱜᱮᱭᱟ᱾ ᱟᱞᱮ ᱨᱮᱱ ᱰᱟᱭᱨᱮᱠᱴᱚᱨ ᱥᱟᱨ, ᱟᱞᱮ ᱨᱮᱱ ᱯᱨᱚᱰᱤᱭᱩᱥᱟᱨ ᱥᱟᱨ, ᱟᱞᱮ ᱴᱟᱭᱤᱢ ᱞᱮ ᱮᱢ ᱠᱟᱣᱫᱮᱭᱟ ᱤᱱᱟᱹ ᱢᱟᱹᱦᱱᱟᱹ᱾ ᱤᱱᱟᱹ ᱛᱟᱭᱚᱢ ᱦᱚᱸ ᱣᱮᱴ ᱵᱟᱲᱟ ᱠᱟᱛᱮ ᱦᱚᱸ ᱛᱤᱦᱤᱧ ᱦᱟᱹᱵᱤᱡ ᱛᱮ ᱟᱞᱮ ᱟᱭᱢᱟ ᱠᱟᱛᱷᱟ ᱟᱸᱡᱚᱢ ᱦᱩᱭᱩᱜ ᱦᱩᱭ ᱠᱟᱱ ᱛᱟᱞᱮᱭᱟ ᱡᱮ ᱟᱯᱮ ᱯᱮᱢᱮᱱᱴ ᱯᱮ ᱠᱚᱭᱮᱜ ᱠᱟᱱ ᱛᱮ ᱟᱯᱮ ᱫᱚ ᱟᱹᱰᱤ ᱵᱟᱹᱲᱤᱡ ᱠᱩᱲᱤ ᱠᱟᱱᱟ ᱯᱮ, ᱟᱯᱮ ᱫᱚ ᱡᱟᱦᱟᱱᱟᱜ ᱞᱟᱡᱽ ᱥᱚᱨᱚᱢ ᱵᱟᱹᱱᱩᱜ ᱛᱟᱯᱮᱭᱟ᱾ ᱟᱞᱮ ᱡᱚᱠᱷᱚᱱ ᱢᱩᱵᱷᱤ ᱞᱟᱹᱜᱤᱫ ᱠᱚ ᱦᱚᱦᱚᱣᱟᱞᱮ ᱛᱟᱦᱮᱱᱟ ᱚᱰᱤᱥᱚᱱ ᱮᱢ ᱞᱟᱹᱜᱤᱫ, ᱛᱚᱠᱷᱚᱱ ᱟᱞᱮᱭᱟᱜ ᱯᱷᱮᱥ ᱴᱩ ᱯᱷᱮᱥ ᱠᱟᱛᱷᱟ ᱦᱩᱭ ᱞᱮᱱᱟ᱾ ᱛᱚᱠᱷᱚᱱ ᱢᱮᱱ ᱦᱩᱭ ᱞᱮᱱᱟ ᱡᱮ ᱤᱧ ᱫᱚ ᱮᱡ ᱟ ᱥᱟᱯᱳᱨᱴᱤᱵᱷ ᱟᱨᱴᱤᱥᱴ ᱠᱟᱹᱱᱟᱹᱧ, ᱤᱧ ᱫᱚ 50,000 ᱨᱩᱯᱤᱧ ᱧᱟᱢᱟ, 50K ᱧᱟᱢᱟᱹᱧ ᱢᱮᱱᱛᱮ᱾ ᱟᱨ ᱚᱠᱚᱭ ᱦᱤᱨᱳᱭᱤᱱ ᱠᱟᱱᱟᱭ ᱩᱱᱤ ᱦᱚᱸᱭ ᱧᱟᱢᱟ, ᱩᱱᱤ ᱦᱚᱸ ᱤᱱᱰᱤᱵᱷᱤᱡᱩᱣᱟᱞᱤ ᱠᱟᱛᱷᱟ ᱢᱮᱱ ᱦᱩᱭ ᱠᱟᱱᱟ᱾ ᱦᱮᱸ, ᱤᱧ ᱦᱚᱸᱠᱚ ᱢᱮᱱ ᱠᱟᱫᱤᱧ ᱜᱮᱭᱟ, ᱡᱮᱴᱟ ᱟᱞᱮᱨᱮᱱ ᱰᱟᱭᱨᱮᱠᱴᱟᱨ, ᱩᱱᱤ ᱢᱮᱛᱟᱣᱫᱤᱧ ᱛᱟᱦᱮᱱᱟ ᱤᱧ ᱡᱮ ᱟᱢ ᱫᱚ ᱠᱚᱢ ᱥᱮ ᱠᱚᱢ 3 ᱞᱟᱠᱷ ᱫᱚᱧ ᱮᱢᱟᱢ ᱜᱮᱭᱟ, ᱟᱨ ᱡᱩᱫᱤ ᱛᱟᱨ ᱠᱷᱚᱡ ᱡᱟᱹᱥᱛᱤ ᱤᱱᱠᱟᱢ ᱦᱩᱭ ᱞᱮᱱ ᱠᱷᱟᱡ, ᱛᱟᱦᱞᱮ ᱟᱨᱦᱚᱸ ᱮᱢᱟᱢᱟ᱾ ᱮᱡ ᱮ ᱵᱳᱱᱟᱥ ᱯᱮ ᱧᱟᱢᱟ᱾ ᱦᱮᱸ᱾ ᱟᱪᱪᱷᱟ, ᱡᱚᱠᱷᱚᱱ ᱡᱚᱛᱚ ᱢᱩᱵᱷᱤ ᱪᱟᱞᱟᱜᱼᱟ, ᱚᱱᱟ ᱦᱤᱥᱟᱹᱵ ᱛᱮ ᱟᱞᱮ ᱵᱳᱱᱟᱥ ᱞᱮ ᱧᱟᱢᱟ᱾ ᱦᱮᱸ᱾ ᱛᱟᱠᱤ ᱟᱞᱮ ᱱᱤᱛᱚᱜ ᱡᱟᱦᱟᱸ ᱢᱩᱵᱷᱤ ᱪᱟᱹᱞᱩ ᱠᱟᱱᱟ, ᱫᱩᱢᱠᱟ ᱨᱮ ᱪᱟᱹᱞᱩᱭᱮᱱᱟ, ᱚᱱᱟ ᱯᱚᱨᱮ ᱛᱮ ᱡᱟᱢᱛᱟᱲᱟ ᱨᱮ ᱪᱟᱹᱞᱩᱭᱮᱱᱟ, ᱚᱱᱟ ᱯᱚᱨᱮ ᱟᱥᱟᱱᱥᱳᱞ, ᱜᱳᱰᱰᱟ ᱨᱮᱦᱚᱸ ᱪᱟᱹᱞᱩᱭᱮᱱᱟ᱾ ᱚᱱᱟ ᱱᱤᱱᱟᱹᱜ ᱫᱤᱱ ᱢᱩᱵᱷᱤ ᱦᱩᱭ ᱵᱟᱲᱟ ᱠᱟᱛᱮ ᱦᱚᱸ ᱟᱞᱮ 1 ᱴᱟᱠᱟ ᱯᱮᱢᱮᱱᱴ ᱵᱟᱞᱮ ᱧᱟᱢ ᱠᱟᱫᱟ᱾ ᱟᱨ ᱤᱧ ᱫᱚ ᱱᱤᱭᱟᱹ ᱱᱤᱛᱚᱜ ᱠᱚ ᱢᱤᱛᱟᱹᱧ ᱠᱟᱱᱟ ᱡᱮ ᱤᱧᱟᱹᱜ ᱯᱮᱢᱮᱱᱴ ᱨᱮᱭᱟᱜ ᱡᱚᱠᱷᱚᱱ ᱵᱮᱯᱟᱨᱤᱧ ᱞᱟᱹᱭᱫᱟ ᱡᱮ ᱯᱮᱢᱮᱱᱴ ᱤᱧ ᱦᱟᱛᱟᱣᱟ ᱱᱤᱛᱚᱜ, ᱤᱱᱟᱹᱜ ᱫᱤᱱ ᱦᱩᱭᱱᱟ ᱡᱮ ᱯᱮᱢᱮᱱᱴ ᱵᱟᱯᱮ ᱮᱢᱟᱹᱧ ᱠᱟᱱᱟ, ᱯᱮᱢᱮᱱᱴ ᱤᱧᱟᱹᱜ ᱫᱚᱨᱠᱟᱨ ᱢᱮᱱᱟᱜ ᱠᱟᱫᱟ, ᱛᱟᱠᱤ ᱱᱤᱭᱟᱹ ᱢᱩᱵᱷᱤ ᱫᱚ ᱠᱚᱨᱟᱣ ᱫᱚ ᱢᱤᱫᱴᱮᱱ ᱤᱪᱪᱷᱟᱹ ᱫᱚ ᱥᱚᱠ ᱫᱚ ᱛᱟᱦᱮᱱ ᱜᱮᱭᱟ ᱡᱚᱛᱚᱱ ᱠᱩᱲᱤᱭᱟᱜ ᱡᱮ ᱦᱮᱸ, ᱡᱮ ᱱᱤᱭᱟᱹ ᱢᱩᱵᱷᱤ ᱞᱮ ᱵᱮᱱᱟᱣᱟ, ᱟᱞᱮ ᱦᱚᱸ, ᱤᱧᱟᱹᱜ ᱦᱚᱸ ᱤᱪᱪᱷᱟᱹ ᱦᱮᱱᱟᱜ ᱠᱟᱫ, ᱤᱧᱟᱹᱜ ᱥᱮᱨᱚᱠᱚᱢ ᱤᱪᱪᱷᱟᱹ ᱫᱚ ᱛᱟᱦᱮᱸ ᱠᱟᱱ ᱛᱤᱧ ᱜᱮᱭᱟ, ᱠᱤᱱᱛᱩ ᱤᱧ ᱫᱚ ᱥᱮᱨᱚᱠᱚᱢ ᱫᱚ ᱤᱭᱟᱹ ᱨᱮ ᱚᱲᱟᱜ ᱨᱤᱱᱤᱡ ᱫᱚ ᱵᱟᱝ ᱠᱟᱹᱱᱟᱹᱧ, ᱤᱧ ᱫᱚ ᱢᱤᱫᱴᱮᱱ ᱠᱟᱹᱴᱤᱡ ᱚᱲᱟᱜ ᱨᱤᱱᱤᱡ ᱠᱩᱲᱤ ᱠᱟᱱ ᱜᱤᱭᱟᱹᱧ, ᱡᱮ ᱡᱟᱹᱥᱛᱤ ᱞᱟᱹᱴᱩ ᱚᱲᱟᱜ ᱤᱭᱟᱹ ᱨᱤᱱᱤᱡ ᱠᱟᱱ ᱫᱚ ᱚᱱᱠᱟ ᱫᱚ ᱵᱟᱝ, ᱤᱧ ᱫᱚ ᱢᱤᱫᱴᱮᱱ ᱠᱟᱹᱴᱤᱡ ᱚᱲᱟᱜ ᱨᱤᱱᱤᱡ ᱠᱩᱲᱤ ᱠᱟᱱ ᱜᱤᱭᱟᱹᱧ᱾ ᱥᱮᱨᱚᱠᱚᱢ ᱫᱚ ᱯᱷᱮᱢᱤᱞᱤ ᱠᱷᱚᱡ ᱞᱮ ᱵᱤᱞᱚᱝ, ᱟᱞᱮ ᱫᱚ ᱢᱤᱰᱤᱞ ᱠᱞᱟᱥ ᱯᱷᱮᱢᱤᱞᱤ ᱠᱷᱚᱡ ᱜᱮᱞᱮ ᱵᱤᱞᱚᱝᱟ᱾ ᱟᱨ ᱟᱞᱮ ᱚᱱᱟ ᱢᱩᱵᱷᱤ ᱞᱮ ᱵᱮᱱᱟᱣ ᱠᱟᱫᱟ, ᱟᱞᱮ ᱚᱯᱷᱟᱨ ᱮᱢ ᱦᱩᱭ ᱞᱮᱱᱟ ᱡᱮ ᱱᱤᱱᱟᱹᱜ ᱯᱚᱭᱥᱟ ᱞᱮ ᱮᱢᱟᱣᱟᱯᱮᱭᱟ, ᱚᱱᱟ ᱠᱷᱟᱹᱛᱤᱨ ᱜᱮ ᱟᱞᱮ ᱢᱩᱵᱷᱤ ᱞᱮ ᱵᱮᱱᱟᱣ ᱠᱟᱫᱟᱞᱮ, ᱠᱟᱹᱢᱤ ᱠᱟᱫᱟᱞᱮ, ᱴᱟᱭᱤᱢ ᱞᱮ ᱮᱢ ᱠᱟᱫᱟ᱾ ᱟᱞᱮ ᱚᱠᱟᱴᱟᱜ ᱞᱮ ᱠᱟᱹᱢᱤ ᱠᱟᱫᱟ, ᱱᱚᱣᱟ ᱟᱯᱮ ᱢᱩᱵᱷᱤ ᱨᱮᱯᱮ ᱧᱮᱞ ᱠᱟᱜ ᱜᱮᱭᱟ᱾ ᱟᱞᱮ ᱠᱚ ᱞᱟᱹᱭ ᱟᱞᱮ ᱛᱟᱦᱮᱱᱟ ᱡᱮ ᱟᱞᱮ ᱠᱟᱡᱟᱠ ᱞᱮ ᱟᱯᱮ ᱤᱱᱟᱹᱜ ᱠᱟᱛᱮ ᱯᱮᱢᱮᱱᱴ ᱞᱮ ᱮᱢᱟᱣᱟᱯᱮᱭᱟ, 50,000, 30,000, 40,000, ᱤᱱᱟᱹ ᱠᱚ ᱢᱮᱱ ᱠᱟᱣ ᱞᱮᱭᱟ᱾ ᱟᱯᱮ ᱠᱤ ᱤᱱᱟᱹ ᱯᱮᱢᱮᱱᱴ ᱧᱟᱢ ᱞᱟᱹᱜᱤᱫ ᱯᱮ ᱠᱟᱹᱢᱤ ᱜᱮᱭᱟ? ᱟᱞᱮ ᱚᱱᱟ ᱦᱩᱫᱤᱥ ᱛᱮ ᱡᱚᱛᱚ ᱦᱚᱲ ᱞᱮ ᱠᱟᱹᱢᱤ ᱞᱟᱹᱜᱤᱫ ᱞᱮ ᱨᱟᱹᱡᱤ ᱞᱮᱱᱟ᱾ ᱟᱨ ᱢᱚᱡᱽ ᱜᱮᱞᱮ ᱠᱟᱹᱢᱤ ᱟᱠᱟᱫᱟ, ᱟᱞᱮ ᱵᱮᱥᱴ ᱞᱮ ᱩᱫᱩᱜ ᱠᱟᱫᱟ᱾ ᱱᱩᱭ ᱫᱚ ᱠᱟᱱᱟᱭ ᱟᱞᱮ ᱢᱩᱵᱷᱤ ᱨᱮᱱ, ᱥᱟᱠᱟᱢᱚᱨᱮ ᱢᱩᱵᱷᱤ ᱨᱮᱱ ᱰᱤᱨᱮᱠᱴᱚᱨ ᱤᱱᱳᱥᱮᱱ ᱥᱚᱨᱮᱱ, ᱡᱟᱦᱟᱸᱭᱟᱜ ᱧᱩᱛᱩᱢ ᱫᱚ ᱮᱢ ᱦᱩᱭ ᱠᱟᱱᱟ ᱟᱭ.ᱮᱥ. ᱛᱩᱲᱠᱩᱞᱩᱢᱚᱱ ᱥᱚᱨᱮᱱ᱾ ᱟᱨ ᱱᱩᱭ ᱫᱚ ᱠᱟᱱᱟᱭ ᱟᱞᱮᱨᱮᱱ ᱜᱟᱨᱡᱮᱱ, ᱚᱠᱚᱭ ᱟᱞᱮ ᱢᱩᱵᱷᱤ ᱞᱟᱹᱜᱤᱫ ᱤᱫᱤ ᱞᱮᱫ ᱞᱮ, ᱟᱨᱚᱛᱤ ᱦᱮᱢᱵᱨᱚᱢ᱾ ᱦᱮᱸ᱾ ᱟᱞᱮ ᱮᱯᱨᱤᱞ ᱦᱟᱹᱵᱤᱡ ᱞᱮ ᱣᱮᱴ ᱠᱮᱫᱟ᱾ ᱮᱯᱨᱤᱞ ᱨᱮᱦᱚᱸ ᱞᱟᱹᱭᱟ ᱞᱮᱭᱟ ᱡᱮ ᱟᱯᱮ ᱤᱱᱟᱹ ᱤᱱᱟᱹ ᱯᱮᱢᱮᱱᱴ ᱯᱮ ᱧᱟᱢᱟ, ᱮᱯᱨᱤᱞ ᱦᱟᱹᱵᱤᱡ ᱦᱚᱸ᱾ ᱤᱱᱟᱹ ᱛᱟᱭᱚᱢ ᱦᱚᱸ ᱥᱮᱨ ᱱᱤᱛᱚᱜ ᱯᱷᱳᱱ ᱠᱟᱛᱮ ᱢᱮᱛᱟ ᱞᱮ ᱠᱟᱱᱟ ᱡᱮ ᱵᱟᱝ, ᱟᱞᱮ ᱫᱚ ᱵᱟᱞᱮ ᱢᱮᱱ ᱠᱟᱣ ᱢᱮᱭᱟ᱾ ᱡᱩᱞᱟᱭ 1 ᱛᱟᱹᱨᱤᱠᱷ ᱦᱟᱹᱵᱤᱡ ᱟᱞᱮᱭᱟᱜ ᱡᱚᱛᱚ ᱠᱚᱱᱯᱷᱟᱨᱢ ᱦᱩᱭᱮᱱ ᱛᱟᱞᱮᱭᱟ ᱡᱮ 1 ᱛᱟᱹᱨᱤᱠᱷ ᱫᱩᱢᱠᱟ ᱪᱟᱞᱟᱣ ᱠᱟᱛᱮ᱾ ᱫᱩᱢᱠᱟ᱾ ᱛᱚᱵᱮ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱱᱟᱜ ᱢᱚᱱᱮ ᱨᱮ ᱢᱮᱱᱟᱜ ᱠᱷᱟᱡ ᱠᱚᱢᱮᱱᱴ ᱛᱮ ᱥᱚᱫᱚᱨ ᱛᱟᱵᱚᱱ ᱯᱮ᱾ ᱟᱨ ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ, ᱡᱟᱦᱟᱸᱭ ᱠᱩᱲᱤ ᱥᱮ ᱡᱟᱦᱟᱸᱭ ᱮᱠᱴᱟᱨᱮᱢ ᱟᱹᱜᱩᱭᱮᱭᱟ, ᱢᱮᱱᱠᱷᱟᱱ ᱯᱟᱭᱥᱟ ᱵᱟᱢ ᱮᱢᱟᱭᱟ, ᱤᱭᱩᱴᱩᱵᱽ ᱠᱷᱚᱡ ᱥᱮ ᱥᱤᱱᱮᱢᱟ ᱦᱚᱞ ᱠᱷᱚᱡ ᱯᱟᱭᱥᱟ ᱵᱟᱝ ᱦᱩᱭ ᱠᱟᱱᱟ, ᱟᱨ ᱢᱮᱱᱠᱷᱟᱡ ᱩᱱᱤ ᱯᱚᱭᱥᱟ ᱵᱟᱢ ᱮᱢᱟᱭᱟ, ᱟᱹᱰᱤ ᱛᱚᱵᱮ ᱩᱱᱠᱩ ᱫᱚ ᱦᱤᱨᱳᱭᱤᱱ ᱠᱚᱫᱚ ᱠᱚ ᱥᱮ ᱮᱠᱴᱟᱨ ᱠᱚᱫᱚ ᱟᱹᱰᱤ ᱫᱩᱠ ᱜᱮᱠᱚ ᱟᱹᱭᱠᱟᱹᱣᱟ᱾ ᱪᱮᱫᱟᱜ ᱥᱮ ᱱᱮᱠᱥᱴ ᱯᱷᱤᱞᱢ ᱨᱮ ᱩᱱᱠᱩ ᱵᱟᱠᱚ ᱦᱤᱡᱩᱜᱼᱟ᱾ ᱡᱩᱫᱤ ᱚᱱᱟ ᱦᱤᱴ ᱮᱱ ᱠᱷᱟᱡ, ᱢᱮᱱᱠᱷᱟᱡ ᱱᱮᱠᱥᱴ ᱯᱷᱤᱞᱢ ᱨᱮ ᱵᱟᱠᱚ ᱦᱮᱡ ᱫᱟᱲᱮᱭᱟᱜᱼᱟ᱾ ᱛᱚ ᱟᱹᱰᱤ ᱫᱩᱠ ᱜᱮ ᱟᱹᱭᱠᱟᱹᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱚᱨᱟᱣ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ, ᱟᱨ ᱟᱯᱮ ᱨᱮᱱ ᱜᱟᱛᱮ ᱠᱚ ᱴᱷᱮᱡ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱟᱭ ᱦᱤᱱᱫ, ᱵᱚᱱᱫᱮ ᱢᱟᱛᱚᱨᱚᱢ᱾